ᱡᱚᱦᱟᱨ ᱜᱮ᱾ ᱱᱤᱛᱟᱜ ᱠᱷᱚᱵᱚᱨ ᱱᱤᱭᱩᱡᱽ ᱯᱮᱡᱽ ᱯᱟᱦᱴᱟ ᱠᱷᱚᱱ ᱤᱧ ᱱᱤᱛᱭᱟᱱᱚᱱᱫᱚ ᱢᱟᱱᱰᱤ ᱥᱟᱱᱟᱢ ᱠᱚ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱯᱮᱭᱟ᱾ ᱤᱧ ᱱᱤᱛᱚᱜ ᱡᱟᱦᱟᱸᱭ ᱵᱟᱨ ᱦᱚᱲ ᱥᱟᱶ ᱤᱧ ᱫᱩᱲᱩᱵ ᱟᱠᱟᱱᱟ, ᱱᱩᱠᱤᱱᱟᱜ ᱩᱯᱨᱩᱢ ᱮᱢᱚᱜ ᱨᱮᱱᱟᱜ ᱫᱚ ᱠᱳᱱᱳ ᱞᱟᱹᱠᱛᱤ ᱵᱟᱹᱱᱩᱜᱼᱟ᱾ ᱟᱵᱚ ᱤᱱᱰᱤᱭᱟ ᱫᱤᱥᱚᱢ ᱥᱟᱶ ᱢᱟ ᱦᱮᱸ ᱜᱮ, ᱚᱱᱟ ᱥᱟᱶ ᱥᱟᱶᱛᱮ ᱵᱟᱝᱞᱟᱫᱮᱥ, ᱱᱮᱯᱟᱞ ᱠᱚᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱟᱠᱟᱫ ᱵᱚᱱᱟ, ᱥᱟᱱᱟᱢ ᱦᱚᱲ ᱱᱩᱠᱤᱱ ᱫᱚ ᱧᱮᱞ ᱥᱟᱶ ᱛᱮᱵᱚᱱ ᱩᱨᱩᱢ ᱠᱤᱱᱟ ᱚᱠᱚᱭ ᱠᱟᱱᱟ ᱠᱤᱱ᱾ ᱩᱱᱠᱤᱱ ᱜᱮ ᱟᱵᱚ ᱥᱟᱱᱛᱟᱲᱤ ᱥᱤᱱᱮᱢᱟ ᱥᱴᱟᱨ ᱢᱟᱱᱚᱛᱟᱱ ᱨᱟᱡᱩ ᱨᱟᱡᱽ ᱵᱤᱨᱩᱞᱤ ᱟᱨ ᱥᱚᱱᱤ ᱢᱮᱰᱟᱢ ᱥᱟᱶ ᱤᱧ ᱱᱤᱛᱚᱜ ᱢᱮᱱᱟᱜ ᱟᱠᱟᱫᱤᱧᱟ᱾ ᱩᱱᱠᱤᱱ ᱥᱟᱶ ᱜᱮ ᱠᱟᱹᱴᱤᱡ ᱵᱚᱱ ᱠᱩᱯᱩᱞᱤ ᱨᱚᱯᱚᱲᱟ, ᱚᱱᱟ ᱜᱮᱵᱚᱱ ᱨᱚᱲ ᱞᱮᱜᱮ᱾ ᱜᱚᱢᱠᱮ ᱡᱚᱦᱟᱨ ᱜᱮ᱾ ᱡᱚᱦᱟᱨ᱾ ᱢᱮᱰᱟᱢ ᱡᱚᱦᱟᱨ ᱜᱮ᱾ ᱜᱚᱢᱠᱮ, ᱯᱳᱭᱞᱳ ᱟᱢ ᱜᱮᱧ ᱠᱩᱞᱤ ᱢᱮᱭᱟ, ᱟᱢᱟᱜ ᱚᱲᱟᱜ ᱫᱚ ᱚᱠᱟᱨᱮ? ᱟᱹᱞᱤᱧᱟᱜ ᱚᱲᱟᱜ ᱫᱚ ᱚᱱᱠᱟ ᱫᱚ ᱵᱳᱠᱟᱨᱳ ᱞᱤᱧ ᱛᱟᱦᱮᱱ ᱠᱟᱱᱟ, ᱵᱳᱠᱟᱨᱳ ᱥᱴᱤᱞ ᱥᱤᱴᱤ᱾ ᱟᱪᱪᱷᱟ, ᱟᱪᱪᱷᱟ᱾ ᱟᱨ ᱫᱤᱥᱚᱢ ᱫᱚ ᱛᱟᱹᱞᱤᱧ ᱦᱩᱭᱩᱜ ᱠᱟᱱᱟ ᱟᱹᱞᱤᱧᱟᱜ ᱪᱟᱸᱭᱵᱟᱥᱟ ᱥᱮᱫ, ᱥᱮᱨᱮᱝ ᱵᱤᱞ᱾ ᱟᱪᱪᱷᱟ᱾ ᱛᱟᱱᱛᱱᱚᱜᱚᱨ ᱵᱞᱚᱠ ᱠᱟᱱᱟ ᱛᱟᱹᱞᱤᱧ᱾ ᱟᱪᱪᱷᱟ, ᱟᱪᱪᱷᱟ᱾ ᱛᱟᱨ ᱢᱟᱱᱮ ᱵᱳᱠᱟᱨᱳ ᱜᱮ ᱟᱨᱠᱤ᱾ ᱦᱚᱸ, ᱵᱳᱠᱟᱨᱳ ᱜᱮ ᱦᱩᱰᱤᱧ ᱚᱸᱰᱮ ᱜᱮ ᱦᱟᱨᱟ ᱦᱩᱭ ᱠᱟᱱᱟ᱾ ᱦᱟᱨᱟ ᱵᱩᱨᱩ ᱦᱩᱭ ᱚᱸᱰᱮ ᱜᱮ ᱵᱚᱨᱛᱚᱢᱟᱱᱮ ᱛᱟᱦᱮᱸ ᱦᱩᱭᱩᱜᱼᱟ᱾ ᱦᱳᱭ᱾ ᱟᱪᱪᱷᱟ ᱜᱚᱢᱠᱮ, ᱱᱤᱛᱚᱜ ᱥᱟᱱᱛᱟᱲᱤ ᱥᱤᱱᱮᱢᱟ ᱡᱚᱜᱚᱛ ᱨᱮᱱ ᱟᱢ ᱢᱤᱫᱴᱮᱱ ᱧᱩᱛᱩᱢᱟᱱ ᱥᱴᱟᱨ᱾ ᱛᱟᱦᱞᱮ ᱱᱤᱭᱟᱹ ᱥᱟᱱᱛᱟᱲᱤ ᱥᱤᱱᱮᱢᱟ ᱡᱚᱜᱚᱛ ᱨᱮ ᱚᱠᱟ ᱞᱮᱠᱟ ᱠᱟᱛᱮᱢ ᱦᱮᱡ ᱮᱱᱟ ᱟᱨ ᱛᱤᱥᱮᱢ ᱦᱮᱡ ᱟᱠᱟᱱᱟ, ᱛᱤᱱᱟᱹᱜ ᱥᱮᱨᱢᱟ ᱜᱟᱱ ᱞᱟᱦᱟ ᱱᱤᱭᱟᱹ ᱫᱚ? ᱚ, ᱱᱚᱣᱟ ᱥᱟᱱᱛᱟᱲᱤ ᱡᱚᱜᱚᱛ ᱨᱮᱫᱚ ᱟᱹᱞᱤᱧᱟᱜ ᱱᱤᱛᱚᱜ ᱞᱟᱜᱽᱵᱷᱟᱜᱽ ᱦᱩᱭᱩᱜ ᱠᱟᱱᱟ 17 ᱵᱚᱪᱷᱚᱨ ᱦᱩᱭᱩᱜ ᱠᱟᱱᱟ᱾ ᱟᱪᱪᱷᱟ᱾ ᱟᱨ ᱱᱚᱣᱟ ᱨᱮ ᱦᱤᱡᱩᱜ ᱨᱮᱭᱟᱜ ᱢᱮᱱ ᱥᱚᱨᱟᱭ ᱫᱚ ᱦᱩᱭᱩᱜ ᱠᱟᱱᱟ, ᱢᱤᱫᱴᱟᱝ ᱟᱞᱮ ᱵᱳᱠᱟᱨᱳ ᱠᱷᱚᱱ ᱜᱮ ᱢᱤᱫᱴᱟᱝ ᱮᱞᱵᱟᱢ ᱠᱚ ᱵᱮᱱᱟᱣᱮᱫ ᱛᱟᱦᱮᱱᱟ, ᱢᱚᱦᱚᱠᱟᱣ᱾ ᱟᱪᱪᱷᱟ᱾ ᱡᱟᱦᱟᱸᱭ ᱫᱚ ᱫᱩᱥᱟᱥᱚᱱ ᱢᱟᱦᱟᱛᱚ ᱛᱟᱦᱮᱸ ᱞᱮᱱᱟᱭ, ᱥᱟᱠᱤᱞᱟ ᱠᱤᱥᱠᱩ ᱠᱚ ᱛᱟᱦᱮᱸ ᱞᱮᱱᱟ᱾ ᱟᱪᱪᱷᱟ᱾ ᱛᱚ ᱩᱱ ᱡᱚᱦᱚᱜ ᱚᱠᱛᱚ ᱠᱷᱚᱱᱟᱜ 2001 ᱠᱮ ᱞᱟᱜᱽᱵᱷᱟᱜᱽ ᱨᱮ ᱠᱟᱱᱟ ᱡᱮ᱾ ᱟᱨᱴᱤᱥᱴ ᱠᱚᱠᱚ ᱯᱟᱸᱡᱟ ᱵᱟᱲᱟᱭᱮᱫ ᱠᱚ ᱛᱟᱦᱮᱱᱟ, ᱵᱟᱠᱚ ᱧᱟᱢ ᱞᱮᱱᱟ, ᱵᱟᱠᱚ ᱚᱰᱚᱠ ᱞᱮᱱᱟ᱾ ᱛᱚ ᱪᱮᱫ ᱞᱮᱠᱟᱛᱮ ᱠᱷᱚᱵᱚᱨ ᱥᱮᱴᱮᱨ ᱮᱱᱟ᱾ ᱟᱪᱪᱷᱟ᱾ ᱦᱮᱡ ᱮᱱᱟ ᱠᱚ, ᱪᱚᱞᱚ ᱱᱚᱝᱠᱟ ᱱᱟᱣᱟ ᱱᱟᱣᱟ ᱮᱞᱵᱟᱢ ᱞᱮ ᱵᱮᱱᱟᱣᱮᱫᱼᱟ᱾ ᱪᱟᱞᱟᱣ ᱮᱱᱟᱞᱮ ᱛᱮᱱᱩᱜᱷᱟᱴ ᱰᱮᱢ ᱜᱮ, ᱥᱩᱴᱤᱝ ᱵᱟᱲᱟ ᱠᱮᱜᱼᱟ ᱞᱮ᱾ ᱯᱳᱭᱞᱳ ᱮᱞᱵᱟᱢ ᱛᱟᱦᱮᱸ ᱞᱮᱱᱟ ᱟᱹᱰᱤ ᱪᱮᱦᱨᱟ, ᱟᱵᱚ ᱞᱩᱜᱩᱵᱩᱨᱩ ᱜᱷᱟᱱᱴᱟ ᱵᱟᱲᱮ ᱨᱮᱜᱮ᱾ ᱟᱪᱪᱷᱟ, ᱟᱪᱪᱷᱟ᱾ ᱦᱮᱸ, ᱮᱛᱚᱦᱚᱵ ᱮᱞᱵᱟᱢ ᱫᱚ ᱚᱱᱟ ᱢᱚᱦᱚᱠᱟᱣ ᱠᱟᱱᱟ ᱛᱟᱞᱮ᱾ ᱟᱪᱪᱷᱟ᱾ ᱚᱱᱟ ᱯᱚᱨᱮ ᱜᱮ ᱥᱚᱢᱨᱟ ᱥᱚᱨᱮᱱ ᱥᱟᱞᱟᱜ ᱱᱮᱠᱥᱴ ᱯᱨᱚᱡᱮᱠᱴ ᱞᱮ ᱠᱟᱹᱢᱤ ᱠᱮᱜᱼᱟ, ᱪᱮᱨᱮᱡ, ᱡᱟᱦᱟᱸ ᱫᱚ ᱟᱹᱰᱤ ᱦᱤᱴ ᱛᱟᱦᱮᱸ ᱞᱮᱱᱟ ᱛᱟᱹᱞᱤᱧᱟ ᱥᱮᱨᱮᱧ ᱮᱞᱵᱟᱢ ᱠᱚ᱾ ᱛᱟᱨᱯᱚᱨᱮ ᱚᱱᱠᱟ ᱵᱟᱹᱭ ᱵᱟᱹᱭ ᱛᱮᱞᱤᱧ ᱠᱟᱹᱢᱤ ᱤᱫᱤ ᱠᱮᱜᱼᱟ, ᱠᱟᱹᱢᱤ ᱤᱫᱤ ᱠᱮᱜᱼᱟ, ᱦᱮᱸ ᱪᱮ᱾ ᱱᱤᱛ ᱫᱷᱟᱹᱵᱤᱡ ᱛᱮ 17 ᱵᱚᱪᱷᱚᱨ ᱦᱩᱭ ᱟᱠᱟᱱᱟ᱾ ᱟᱪᱪᱷᱟ, 17 ᱵᱚᱪᱷᱚᱨ ᱨᱮᱱᱟᱜ ᱡᱟᱨᱱᱤ, ᱢᱟᱱᱮ ᱟᱭᱢᱟ ᱫᱤᱱ ᱨᱮᱱᱟᱜ ᱡᱟᱨᱱᱤ᱾ ᱛᱚ ᱱᱤᱭᱟᱹ 17 ᱵᱚᱪᱷᱚᱨ ᱛᱮ ᱪᱮᱫ ᱪᱮᱫ ᱥᱤᱱᱮᱢᱟ ᱱᱤᱛ ᱦᱟᱹᱵᱤᱡ ᱛᱮᱢ ᱠᱚᱨᱟᱣ ᱟᱠᱟᱫ ᱛᱟᱵᱚᱱᱟ? ᱟᱹᱞᱤᱧᱟᱜ ᱮᱛᱚᱦᱚᱵ ᱥᱤᱱᱮᱢᱟ ᱦᱩᱭᱩᱜ ᱠᱟᱱᱟ, ᱡᱟᱦᱟᱸ ᱫᱚ ᱟᱹᱞᱤᱧ ᱱᱤᱡᱮ ᱥᱟᱜᱮᱱ ᱯᱷᱤᱞᱢ ᱯᱨᱚᱰᱩᱥᱟᱨ ᱯᱟᱦᱴᱟ ᱠᱷᱚᱱ ᱞᱤᱧ ᱚᱰᱚᱠ ᱞᱟᱜᱼᱟ, ᱟᱢᱤᱧ ᱫᱩᱞᱟᱹᱲ ᱢᱮ, ᱡᱟᱦᱟᱸ ᱫᱚ ᱯᱨᱚᱰᱩᱥᱟᱨ, ᱰᱟᱭᱨᱮᱠᱴᱟᱨ, ᱠᱮᱢᱮᱨᱟ ᱡᱮ ᱮᱠᱴᱟᱨ ᱞᱤᱧ ᱛᱟᱦᱮᱸ ᱞᱮᱱᱟ᱾ ᱤᱱᱟᱹ ᱯᱚᱨᱮ ᱦᱮᱡ ᱮᱱᱟ ᱟᱹᱞᱤᱧᱟᱜ ᱥᱩᱞᱩᱠ, ᱤᱱᱟᱹ ᱥᱟᱹᱜᱟᱹᱭ, ᱫᱩᱞᱟᱹᱲ ᱫᱚ ᱪᱮᱫᱟᱜ ᱱᱚᱝᱠᱟᱱᱟ, ᱛᱟᱨᱟᱭ ᱪᱟᱞᱛᱮ ᱡᱩᱢᱩᱞ ᱢᱮᱭᱟ᱾ ᱱᱤᱛᱚᱜ ᱱᱚᱣᱟ ᱯᱷᱤᱞᱢ ᱛᱟᱹᱞᱤᱧ ᱦᱤᱡᱩᱜ ᱠᱟᱱᱟ ᱢᱚᱞᱚᱝ ᱥᱤᱸᱫᱩᱨ ᱨᱮᱱᱟᱜ, ᱦᱮᱸ ᱪᱮ, ᱚᱱᱟ ᱵᱮᱱᱟᱣ ᱠᱟᱛᱮ ᱨᱮᱰᱤ ᱢᱮᱱᱟᱜᱼᱟ᱾ ᱟᱪᱪᱷᱟ᱾ ᱠᱷᱟᱹᱞᱤ ᱚᱱᱟ ᱨᱮᱭᱟᱜ ᱞᱚᱧᱪᱤᱝ ᱟᱨ ᱯᱨᱤᱢᱤᱭᱟᱨ ᱥᱳ ᱠᱟᱛᱮ ᱞᱚᱧᱪ ᱞᱮᱱᱟ᱾ ᱟᱪᱪᱷᱟ᱾ ᱟᱫᱚ ᱥᱟᱱᱛᱟᱲᱤ ᱥᱤᱱᱮᱢᱟ ᱵᱟᱫ ᱠᱟᱛᱮ ᱟᱨ ᱮᱴᱟᱜ ᱞᱮᱝᱜᱩᱭᱮᱡᱽ ᱨᱮᱱᱟᱜ ᱥᱤᱱᱮᱢᱟ ᱦᱚᱸᱢ ᱠᱚᱨᱟᱣ ᱠᱟᱫᱟ? ᱦᱮᱸ, ᱮᱴᱟᱜ ᱞᱮᱝᱜᱩᱭᱮᱡᱽ ᱥᱤᱱᱮᱢᱟ ᱫᱚ ᱵᱟᱭ ᱦᱩᱭ ᱠᱟᱱᱟ, ᱮᱞᱵᱟᱢ ᱠᱚ ᱦᱩᱭ ᱠᱟᱱᱟ, ᱵᱟᱝᱞᱟ ᱦᱩᱭ ᱠᱟᱱᱟ, ᱱᱟᱜᱽᱯᱩᱨᱤ ᱦᱩᱭ ᱠᱟᱱᱟ, ᱠᱚᱛᱷᱟᱠ ᱦᱩᱭ ᱠᱟᱱᱟ᱾ ᱵᱟᱝᱞᱟ ᱦᱩᱭ ᱠᱟᱱᱟ? ᱦᱚᱸ, ᱵᱟᱝᱞᱟ ᱦᱩᱭ ᱠᱟᱱᱟ᱾ ᱵᱟᱝᱞᱟ ᱪᱮᱫ ᱮᱞᱵᱟᱢ ᱧᱩᱛᱩᱢ ᱫᱚ? ᱵᱷᱚᱠᱵᱷᱚᱠᱟᱭ ᱵᱤᱡᱽᱞᱤ ᱵᱟᱛᱤ ᱢᱤᱫᱴᱟᱝ, ᱟᱨ ᱚᱱᱟ ᱢᱟᱭᱛᱤ ᱥᱴᱩᱰᱤᱭᱳ ᱠᱷᱚᱱ ᱞᱮ ᱠᱚᱨᱟᱣ ᱞᱟᱜᱼᱟ᱾ ᱟᱪᱪᱷᱟ᱾ ᱟᱨ ᱛᱟᱨᱯᱚᱨ ᱟᱨ ᱡᱷᱩᱢᱟᱨ ᱴᱩᱥᱩ ᱣᱟᱞᱟ ᱪᱮᱫ ᱮᱞᱵᱟᱢ ᱧᱩᱛᱩᱢ ᱠᱚᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱠᱚᱨᱟᱣ ᱦᱩᱭ ᱠᱟᱱᱟ᱾ ᱦᱳᱭ᱾ ᱛᱟᱦᱞᱮ ᱛᱚ ᱟᱢ ᱫᱚ ᱢᱟᱞᱴᱤᱞᱤᱝᱜᱩᱣᱟᱞ ᱟᱨᱴᱤᱥᱴ ᱠᱟᱱ ᱜᱮᱭᱟᱢ ᱟᱨ ᱪᱮᱫ᱾ ᱟᱪᱪᱷᱟ᱾ ᱟᱨ ᱱᱤᱛᱚᱜ ᱛᱟᱦᱞᱮ ᱪᱮᱫ ᱪᱮᱫ ᱥᱤᱱᱮᱢᱟ ᱨᱮᱱᱟᱜ ᱥᱩᱴᱤᱝ ᱪᱟᱞᱟᱜ ᱠᱟᱱ ᱛᱟᱢᱟ? ᱱᱤᱛᱚᱜ ᱟᱹᱞᱤᱧᱟᱜ ᱢᱚᱞᱚᱝ ᱥᱤᱸᱫᱩᱨ ᱨᱮ ᱥᱩᱴᱤᱝ ᱠᱚᱢᱯᱞᱤᱴ ᱟᱠᱟᱱᱟ᱾ ᱛᱟᱨᱯᱚᱨᱮ ᱵᱟᱨᱭᱟ ᱯᱨᱚᱡᱮᱠᱴ ᱯᱷᱞᱳᱨ ᱨᱮ ᱪᱟᱞᱟᱣ ᱞᱟᱹᱜᱤᱫ ᱢᱮᱱᱟᱜᱼᱟ᱾ ᱛᱚ ᱠᱤᱪᱷᱩ ᱜᱟᱱ ᱵᱤᱡᱤ ᱥᱤᱰᱤᱭᱩᱞ ᱤᱫᱤ ᱠᱟᱛᱮ ᱱᱤᱛᱚᱜ ᱞᱤᱧ ᱰᱮᱴ ᱞᱤᱧ ᱟᱹᱞᱤᱧ ᱯᱳᱥᱴᱯᱳᱱ ᱧᱚᱜ ᱠᱟᱜᱼᱟ᱾ ᱦᱳᱭ᱾ ᱯᱞᱟᱥ ᱯᱷᱮᱵᱽᱨᱩᱣᱟᱨᱤ ᱢᱟᱨᱪ ᱠᱚᱛᱮ ᱞᱤᱧ ᱮᱦᱚᱵᱟ ᱱᱟᱜ ᱚᱱᱟ ᱫᱚ᱾ ᱟᱪᱪᱷᱟ, ᱟᱨ ᱡᱟᱦᱟᱸ ᱢᱚᱞᱚᱝ ᱥᱤᱸᱫᱩᱨ ᱡᱟᱦᱟᱸ ᱥᱤᱱᱮᱢᱟ, ᱚᱱᱟ ᱫᱚ ᱛᱤᱥ ᱠᱚᱛᱮ ᱢᱚᱴᱟᱢᱩᱴᱤ ᱨᱤᱞᱤᱡᱽ ᱨᱮᱱᱟᱜ ᱴᱟᱨᱜᱮᱴ ᱚᱱᱟ ᱫᱚ ᱢᱮᱱᱟᱜᱼᱟ? ᱱᱚᱣᱟ ᱡᱟᱱᱩᱣᱟᱨᱤ ᱞᱟᱥᱴ ᱠᱚᱛᱮ ᱞᱮ ᱨᱤᱞᱤᱡᱽ ᱞᱮ ᱢᱮᱱᱮᱫᱼᱟ᱾ ᱟᱪᱪᱷᱟ, ᱟᱪᱪᱷᱟ᱾ ᱰᱟᱵᱤᱝ ᱠᱚ, ᱵᱮᱠᱜᱨᱟᱣᱩᱱᱰ ᱢᱤᱭᱩᱡᱤᱠ ᱠᱚ ᱠᱚᱢᱯᱞᱤᱴ ᱜᱮᱭᱟ᱾ ᱠᱷᱟᱹᱞᱤ ᱚᱱᱮ ᱠᱤᱪᱷᱤ ᱜᱟᱱ ᱥᱤᱱ ᱞᱮ ᱠᱟᱹᱴᱤᱡ ᱞᱮ ᱨᱤᱯᱷᱚᱨᱢ ᱧᱚᱜᱮᱜᱼᱟ, ᱚᱱᱟ ᱠᱷᱟᱹᱛᱤᱨ ᱞᱮᱴ ᱧᱚᱜ ᱠᱟᱱᱟᱞᱮ᱾ ᱟᱪᱪᱷᱟ, ᱚᱱᱟ ᱢᱚᱞᱚᱝ ᱥᱤᱸᱫᱩᱨ ᱥᱤᱱᱮᱢᱟ ᱫᱚ ᱚᱱᱟ ᱪᱮᱫ ᱤᱫᱤ ᱠᱟᱛᱮ ᱠᱟᱱᱟ? ᱠᱷᱩᱵ ᱥᱚᱝᱠᱷᱮᱯ ᱛᱮ ᱠᱟᱹᱴᱤᱡ ᱡᱩᱫᱤᱢ ᱞᱟᱹᱭ ᱛᱟᱵᱚᱱᱟ᱾ ᱚ, ᱢᱚᱞᱚᱝ ᱥᱤᱸᱫᱩᱨ ᱫᱚ ᱢᱤᱫᱴᱟᱝ ᱜᱷᱟᱨᱚᱸᱡᱽ ᱨᱮᱭᱟᱜ ᱠᱟᱹᱦᱱᱤ ᱠᱟᱱᱟ, ᱡᱮ ᱢᱤᱫᱴᱟᱝ, ᱪᱮᱫ ᱞᱮᱠᱟᱧ ᱢᱮᱱᱟ, ᱵᱟᱹᱦᱩ ᱡᱟᱶᱟᱭ ᱠᱤᱱ ᱛᱟᱦᱮᱱᱟ ᱟᱨ ᱢᱤᱫᱴᱟᱝ ᱠᱚᱲᱟ ᱜᱤᱫᱽᱨᱟᱹ ᱮᱠᱥᱤᱰᱮᱱᱴᱞᱤ ᱚᱱᱠᱟ ᱦᱩᱭᱩᱜᱼᱟ ᱥᱮ, ᱟᱨ ᱢᱤᱫᱴᱟᱝ ᱵᱟᱹᱦᱩ ᱛᱟᱦᱮᱸ ᱛᱩᱞᱩᱡ ᱟᱨ ᱢᱤᱫᱴᱟᱝ ᱠᱩᱲᱤ ᱪᱷᱩᱴᱠᱤ ᱟᱹᱜᱩᱭᱟᱭ, ᱟᱨ ᱟᱠᱚ ᱛᱟᱞᱟᱨᱮ ᱪᱮᱫ ᱞᱮᱠᱟ ᱢᱤᱫᱴᱮᱡ ᱮᱴᱠᱮᱴᱚᱬᱮ ᱦᱩᱭᱩᱜᱼᱟ, ᱢᱤᱫᱴᱟᱝ ᱚᱱᱟ ᱢᱚᱞᱚᱝ ᱥᱤᱸᱫᱩᱨ ᱨᱮᱭᱟᱜ ᱢᱚᱦᱚᱛᱛᱚ ᱚᱱᱟ ᱫᱮᱠᱷᱟᱣ ᱧᱚᱜ ᱠᱟᱱᱟ᱾ ᱟᱪᱪᱷᱟ, ᱚᱱᱟᱜᱮ ᱟᱵᱚ ᱡᱟᱦᱟᱸᱭ ᱠᱚ ᱵᱷᱤᱣᱟᱨᱥ ᱠᱚ ᱧᱮᱞ ᱛᱟᱵᱚᱱᱟ ᱱᱤᱭᱟᱹ ᱦᱟᱸᱜ, ᱩᱱᱠᱩ ᱚᱱᱟᱜᱮ ᱠᱟᱹᱴᱤᱡ ᱤᱭᱟᱹ ᱢᱮᱛᱟ ᱠᱚ ᱛᱟᱵᱚᱱ ᱢᱮ ᱡᱮ ᱢᱚᱞᱚᱝ ᱥᱤᱸᱫᱩᱨ ᱥᱤᱱᱮᱢᱟ ᱫᱚ ᱚᱵᱚᱥᱥᱳᱭ ᱡᱮᱱᱚ ᱦᱚᱞ ᱨᱮ ᱥᱮᱱ ᱠᱟᱛᱮ ᱠᱚ ᱧᱮᱞ ᱛᱟᱵᱚᱱ᱾ ᱡᱚᱛᱚ ᱠᱷᱚᱱ ᱢᱟᱲᱟᱝ ᱟᱹᱞᱤᱧ ᱨᱟᱡᱩ ᱨᱟᱡᱽ ᱵᱤᱨᱩᱞ ᱯᱟᱦᱴᱟ ᱠᱷᱚᱱ ᱡᱚᱛᱚ ᱜᱮ ᱡᱚᱦᱟᱨ᱾ ᱟᱨ ᱟᱯᱮ ᱠᱚᱴᱷᱮᱱ ᱱᱮᱦᱚᱨ ᱛᱟᱦᱮᱱᱟ, ᱟᱹᱞᱤᱧᱟᱜ ᱱᱟᱣᱟ ᱯᱷᱤᱞᱢ ᱦᱤᱡᱩᱜ ᱠᱟᱱᱟ ᱱᱟᱜ, ᱢᱚᱞᱚᱝ ᱥᱤᱸᱫᱩᱨ, ᱱᱚᱣᱟ ᱡᱟᱱᱩᱣᱟᱨᱤ ᱞᱟᱥᱴ ᱠᱚᱛᱮ᱾ ᱟᱨ ᱱᱤᱦᱟᱹᱛᱤ ᱯᱮ ᱧᱮᱞᱟ᱾ ᱟᱨ ᱱᱚᱣᱟ ᱥᱤᱱᱮᱢᱟ ᱨᱮ ᱢᱮᱱᱟᱜ ᱞᱮᱭᱟ, ᱤᱧ ᱢᱤᱱᱟᱹᱧᱟ, ᱥᱚᱱᱤ ᱢᱩᱨᱢᱩ ᱢᱮᱱᱟᱭᱟ, ᱞᱟᱠᱷᱟᱱ ᱥᱚᱨᱮᱱ ᱢᱮᱱᱟᱭᱟ, ᱵᱤᱨᱵᱟᱦᱟ ᱦᱟᱸᱥᱫᱟ ᱢᱮᱱᱟᱭᱟ, ᱯᱨᱮᱢ ᱢᱟᱨᱰᱤ ᱢᱮᱱᱟᱭᱟ, ᱜᱚᱝᱜᱟᱨᱟᱱᱤ ᱛᱷᱟᱯᱟ ᱢᱮᱱᱟᱭᱟ᱾ ᱩᱱᱟᱹᱜ ᱜᱟᱱ ᱥᱤᱱ, ᱩᱱᱟᱹᱜ ᱜᱟᱱ ᱥᱴᱟᱨ ᱢᱮᱱᱟᱜ ᱯᱮᱭᱟ, ᱛᱚ ᱤᱧ ᱫᱚᱧ ᱟᱥᱟᱜ ᱠᱟᱱᱟ ᱡᱮ ᱠᱷᱩᱵ ᱫᱩᱨᱫᱟᱱᱛᱚ ᱥᱤᱱᱮᱢᱟ ᱦᱩᱭᱩᱜᱼᱟ᱾ ᱦᱳᱭ, ᱟᱨ ᱥᱟᱶᱛᱮ ᱟᱵᱚ ᱡᱟᱦᱟᱸ ᱪᱚᱨᱚᱠ ᱪᱤᱠᱟᱹᱲ ᱥᱴᱟᱨ ᱡᱟᱦᱟᱸᱭ ᱥᱚᱢᱨᱟ ᱥᱚᱨᱮᱱ, ᱩᱱᱤ ᱦᱚᱸ ᱢᱮᱱᱟᱭᱟ, ᱨᱟᱹᱛᱤ ᱥᱚᱨᱮᱱ ᱢᱮᱱᱟᱭᱟ, ᱯᱷᱩᱞᱢᱩᱱᱤ ᱥᱚᱨᱮᱱ ᱢᱮᱱᱟᱭᱟ᱾ ᱚᱱᱟᱛᱮ ᱱᱚᱣᱟ ᱫᱚ ᱢᱤᱫᱴᱟᱝ ᱢᱟᱞᱴᱤ ᱥᱴᱟᱨ ᱤᱫᱤ ᱠᱟᱛᱮ ᱢᱤᱫᱴᱟᱝ ᱯᱷᱤᱞᱢ ᱞᱮ ᱵᱮᱱᱟᱣ ᱟᱠᱟᱫᱼᱟ, ᱡᱮᱢᱚᱱ ᱢᱚᱛᱞᱚᱵ ᱠᱤ ᱦᱚᱲ ᱠᱚ ᱧᱮᱞ ᱢᱟ, ᱵᱟᱝ ᱥᱟᱹᱨᱤᱜᱮ ᱢᱚᱛᱞᱚᱵ ᱠᱤ ᱱᱩᱠᱩ ᱥᱴᱟᱨ ᱠᱚ ᱛᱟᱦᱮᱸ ᱛᱩᱞᱩᱡ ᱢᱤᱫᱴᱟᱝ ᱯᱷᱤᱞᱢ ᱦᱚᱸᱠᱚ ᱵᱮᱱᱟᱣ ᱫᱟᱲᱮᱭᱟᱜᱼᱟ, ᱪᱮᱫ ᱢᱤᱫᱴᱟᱝ ᱛᱤᱱᱟᱹᱜ ᱪᱮᱦᱨᱟ ᱯᱷᱤᱞᱢ ᱞᱮ ᱵᱮᱱᱟᱣ ᱫᱟᱲᱮᱭᱟᱜᱼᱟ᱾ ᱡᱟᱦᱟᱸ ᱞᱮᱠᱟ ᱵᱚᱞᱤᱣᱩᱰ ᱦᱚᱲ ᱦᱚᱸᱠᱚ ᱢᱤᱫᱴᱟᱝ ᱵᱤᱡᱽᱱᱮᱥ ᱯᱚᱞᱤᱥᱤ ᱠᱚ ᱫᱚᱦᱚ ᱟᱠᱟᱫ ᱥᱮ ᱵᱟᱝ, ᱥᱴᱟᱨ ᱯᱷᱤᱞᱢ ᱤᱫᱤ ᱠᱟᱛᱮ ᱢᱤᱫᱴᱟᱝ ᱢᱟᱨᱠᱮᱴᱤᱝ ᱵᱮᱥ ᱦᱩᱭᱩᱜᱼᱟ᱾ ᱚᱱᱟ ᱠᱷᱟᱹᱛᱤᱨ ᱟᱞᱮ ᱦᱚᱸ ᱱᱚᱣᱟ ᱮᱞᱵᱟᱢ ᱨᱮ ᱥᱚᱢᱨᱟ ᱥᱚᱨᱮᱱ ᱡᱟᱦᱟᱸ ᱢᱮᱱ ᱰᱟᱭᱨᱮᱠᱴᱟᱨ ᱥᱟᱶᱛᱮ ᱟᱹᱞᱤᱧ ᱰᱟᱭᱨᱮᱠᱴᱟᱨ ᱟᱠᱟᱫ ᱞᱤᱧ, ᱟᱨ ᱡᱟᱦᱟᱸ ᱯᱨᱚᱰᱭᱩᱥᱟᱨ ᱫᱚ ᱞᱟᱹᱠᱤ ᱫᱟ ᱞᱮ ᱢᱮᱛᱟᱭᱟ, ᱩᱱᱤᱭᱟᱜ ᱟᱹᱰᱤ ᱠᱩᱨᱩᱢᱩᱴᱩ ᱛᱟᱦᱮᱸ ᱞᱮᱱᱟ, ᱤᱧᱟᱹᱜ ᱠᱩᱠᱢᱩ ᱛᱟᱦᱮᱸ ᱞᱮᱱᱟ ᱪᱮ ᱵᱟᱝ ᱤᱧᱟᱹᱜ ᱯᱷᱤᱞᱢ ᱨᱮ ᱡᱚᱛᱚ ᱥᱴᱟᱨ ᱞᱮᱠᱟᱱ ᱠᱚ ᱛᱟᱦᱮᱱ ᱢᱟ, ᱟᱨ ᱱᱚᱣᱟ ᱠᱩᱠᱢᱩ ᱛᱟᱭ ᱯᱩᱨᱟᱹᱣ ᱟᱠᱟᱱ ᱞᱮᱠᱟᱧ ᱵᱩᱡᱷᱟᱹᱣᱮᱫᱼᱟ᱾ ᱟᱨ ᱥᱟᱹᱨᱤᱜᱮ ᱱᱚᱣᱟ ᱯᱷᱤᱞᱢ ᱯᱮ ᱧᱮᱞ ᱟᱯᱮ ᱱᱟᱜ᱾ ᱟᱫᱚ ᱱᱤᱭᱟᱹ ᱫᱚ ᱢᱟᱱᱮ ᱵᱮᱝᱜᱚᱞ, ᱡᱷᱟᱲᱠᱷᱚᱸᱰ, ᱩᱲᱤᱥᱥᱟ ᱯᱮᱭᱟ ᱥᱴᱮᱴ ᱨᱮ ᱢᱤᱫ ᱥᱟᱶᱛᱮ ᱨᱤᱞᱤᱡᱚᱜᱼᱟ ᱥᱮ? ᱦᱳᱭ, ᱪᱮᱥᱴᱟ ᱫᱚ ᱱᱚᱝᱠᱟ ᱜᱮᱞᱮ ᱪᱮᱥᱴᱟ ᱟᱠᱟᱫ ᱡᱮ ᱱᱚᱣᱟ ᱥᱮᱱᱥᱟᱨ ᱯᱚᱨᱮ ᱤᱭᱩᱯᱷᱳ ᱠᱟᱛᱮ ᱢᱤᱫ ᱫᱷᱟᱣ ᱛᱮ ᱡᱩᱫᱤ ᱩᱲᱤᱥᱥᱟ, ᱵᱮᱝᱜᱚᱞ, ᱡᱷᱟᱲᱠᱷᱚᱸᱰ ᱨᱮ ᱡᱩᱫᱤ ᱧᱮᱞᱚᱜᱼᱟ, ᱟᱹᱰᱤ ᱱᱟᱯᱟᱭᱚᱜᱼᱟ᱾ ᱟᱨ ᱵᱟᱠᱷᱟᱱ ᱢᱤᱢᱤᱫᱴᱟᱝ ᱠᱟᱛᱮ ᱢᱟᱲᱟᱝ ᱩᱲᱤᱥᱥᱟ, ᱢᱟᱲᱟᱝ ᱡᱷᱟᱲᱠᱷᱚᱸᱰ, ᱭᱟ ᱛᱚ ᱯᱷᱤᱨ ᱵᱮᱝᱜᱚᱞ, ᱚᱱᱠᱟ ᱧᱮᱞ ᱤᱫᱤᱭᱟᱞᱮ᱾ ᱪᱤᱠᱟᱹᱛᱮ ᱠᱤᱪᱷᱩ ᱜᱟᱱ ᱰᱤᱥᱴᱨᱤᱵᱤᱭᱩᱴᱚᱨ ᱠᱚᱦᱚᱸ ᱱᱤᱛᱚᱜ ᱚᱰᱚᱠ ᱟᱠᱟᱱᱟ ᱠᱚ, ᱟᱨ ᱛᱤᱱᱟᱹᱜ ᱜᱟᱱ ᱠᱚ ᱵᱟᱠᱚ ᱯᱷᱟᱭᱱᱟᱞ ᱟᱠᱟᱱᱟ᱾ ᱪᱤᱠᱟᱹᱛᱮ ᱰᱤᱥᱴᱨᱤᱵᱤᱭᱩᱴᱚᱨ ᱤᱫᱤ ᱠᱟᱛᱮ ᱦᱚᱸ ᱠᱤᱪᱷᱩ ᱜᱟᱱ ᱯᱮᱯᱟᱨ ᱣᱟᱨᱠ ᱠᱚᱦᱚᱸ ᱠᱟᱹᱢᱤ ᱠᱚ ᱨᱩᱣᱟᱹᱲ ᱧᱚᱜ ᱠᱟᱱᱟ ᱛᱟᱞᱮ, ᱦᱮᱸ ᱪᱮ᱾ ᱚᱱᱟ ᱤᱫᱤ ᱠᱟᱛᱮ ᱢᱚᱛᱚ ᱵᱟᱞᱮ ᱯᱷᱟᱭᱱᱟᱞ ᱟᱠᱟᱱᱟ, ᱦᱮᱸ ᱪᱮ, ᱪᱮᱫ ᱞᱮᱠᱟ ᱞᱮ ᱤᱭᱟᱹᱭᱮᱫᱼᱟ, ᱥᱳ ᱠᱟᱱᱟ᱾ ᱟᱪᱪᱷᱟ, ᱟᱪᱪᱷᱟ᱾ ᱛᱚ ᱜᱚᱢᱠᱮ, ᱟᱢᱟᱜ ᱟᱹᱠᱷᱤᱨ ᱯᱚᱨᱤᱠᱚᱞᱯᱚᱱᱟ ᱪᱮᱫ ᱠᱚ ᱢᱮᱱᱟᱜ ᱛᱟᱢᱟ? ᱯᱚᱨᱤᱠᱚᱞᱯᱚᱱᱟ ᱢᱮᱱᱠᱷᱟᱱ ᱛᱚ ᱡᱟᱦᱟᱸ ᱞᱮᱠᱟ ᱱᱚᱣᱟ ᱞᱟᱭᱤᱱ ᱨᱤᱧ ᱦᱮᱡ ᱟᱠᱟᱱᱟ, ᱟᱹᱞᱤᱧᱟᱜ ᱤᱪᱪᱷᱟ ᱢᱮᱱᱟᱜ ᱥᱮ ᱱᱚᱣᱟ ᱥᱟᱱᱛᱟᱲ ᱤᱱᱰᱟᱥᱴᱨᱤ ᱟᱨ ᱞᱟᱦᱟ ᱥᱮᱫ ᱪᱟᱞᱟᱜ ᱢᱟ᱾ ᱮᱴᱟᱜ ᱠᱚ ᱞᱮᱠᱟ ᱢᱟ ᱮᱴᱟᱜ ᱤᱱᱰᱟᱥᱴᱨᱤ ᱞᱮᱠᱟ ᱵᱟᱝᱞᱟ ᱦᱩᱭᱱᱟ, ᱩᱲᱤᱭᱟ ᱦᱩᱭᱱᱟ, ᱡᱟᱦᱟᱸ ᱞᱮᱠᱟ ᱠᱚ ᱢᱤᱫᱴᱟᱝ ᱤᱱᱰᱟᱥᱴᱨᱤ ᱮᱥᱴᱟᱵᱞᱤᱥ ᱢᱮᱱᱟᱜᱼᱟ, ᱪᱮᱱᱮᱞ ᱢᱮᱱᱟᱜᱼᱟ, ᱟᱠᱚᱣᱟᱜ ᱢᱤᱫᱴᱟᱝ ᱟᱨᱴᱤᱥᱴ ᱠᱚ ᱥᱛᱷᱤᱨ ᱢᱮᱱᱟᱜ ᱠᱚᱣᱟ, ᱯᱮᱢᱮᱱᱴ, ᱚᱱᱮ ᱚᱱᱠᱟ ᱜᱮ ᱟᱵᱚ ᱥᱟᱱᱛᱟᱲ ᱤᱱᱰᱟᱥᱴᱨᱤ ᱨᱮ ᱩᱭᱦᱟᱹᱨ ᱟᱠᱟᱫᱼᱟ ᱡᱮ ᱢᱤᱫᱴᱟᱝ ᱱᱚᱝᱠᱟ ᱥᱴᱮᱡᱽ ᱨᱮ ᱪᱟᱞᱟᱜ ᱢᱟ, ᱡᱟᱦᱟᱸ ᱫᱚ ᱡᱟᱦᱟᱸ ᱛᱤᱱᱟᱹᱜ ᱦᱚᱲ ᱠᱚ ᱧᱮᱞ ᱠᱷᱟᱱ ᱠᱚ ᱦᱩᱭᱩᱜ ᱵᱟᱝᱟ, ᱱᱚᱣᱟ ᱨᱮᱦᱚᱸ ᱢᱤᱫᱴᱟᱝ ᱯᱚᱭᱥᱟ ᱴᱟᱠᱟ ᱢᱮᱱᱟᱜ, ᱧᱩᱛᱩᱢ ᱢᱮᱱᱟᱜ, ᱥᱟᱶ ᱥᱟᱶᱛᱮ ᱱᱚᱣᱟ ᱫᱚ ᱟᱠᱚᱨᱮᱱ ᱜᱤᱫᱽᱨᱟᱹ ᱱᱤᱡᱮ ᱛᱮᱠᱚ ᱵᱷᱮᱡᱟ ᱠᱚᱢᱟ᱾ ᱡᱟᱦᱟᱸ ᱞᱮᱠᱟ ᱟᱵᱚᱣᱟᱜ ᱢᱟᱱᱥᱤᱠᱛᱟ ᱱᱚᱜᱼᱚ ᱱᱚᱝᱠᱟ ᱠᱚᱢᱡᱳᱨ ᱧᱚᱜ ᱜᱮᱭᱟ, ᱡᱮ ᱱᱤᱡᱮ ᱚᱲᱟᱜ ᱨᱮᱱ ᱦᱚᱲ ᱠᱚ ᱢᱮᱛᱟᱜ, ᱟᱹᱰᱤᱜᱟᱱ ᱠᱚᱲᱟ ᱢᱟ ᱪᱟᱞᱟᱣ ᱫᱟᱲᱮᱭᱟᱜᱼᱟ, ᱴᱷᱤᱠ ᱜᱮᱭᱟ, ᱠᱩᱲᱤ ᱪᱟᱞᱟᱜ ᱠᱷᱟᱱ ᱠᱟᱹᱴᱤᱡ ᱡᱟᱦᱟᱱᱟᱜ ᱠᱚ ᱨᱚᱲ ᱧᱚᱜ, ᱵᱟᱝᱟ, ᱚᱱᱠᱟ ᱵᱟᱝ, ᱵᱟᱯᱞᱟ ᱦᱩᱭᱩᱜᱼᱟ, ᱵᱟᱭ ᱦᱩᱭᱩᱜᱼᱟ, ᱚᱱᱠᱟ ᱦᱩᱭᱩᱜᱼᱟ᱾ ᱚᱱᱟ ᱢᱟᱱᱥᱤᱠᱛᱟ ᱠᱚ ᱢᱚᱛᱞᱚᱵ ᱠᱤ ᱯᱟᱞᱴᱟᱣ ᱫᱟᱲᱮᱭᱟᱜ ᱢᱟ᱾ ᱯᱟᱞᱴᱟᱣ ᱫᱟᱲᱮᱭᱟᱜ ᱢᱟ᱾ ᱚᱱᱟ ᱤᱫᱤ ᱠᱟᱛᱮ ᱜᱮ ᱥᱟᱹᱜᱟᱹᱭ ᱯᱷᱤᱞᱢ ᱞᱮ ᱵᱮᱱᱟᱣ ᱠᱮᱜᱼᱟ, ᱡᱟᱦᱟᱸ ᱫᱚ ᱟᱵᱚ ᱟᱦᱞᱟ ᱴᱩᱰᱩ ᱢᱤᱫᱴᱟᱝ ᱴᱤᱪᱟᱨ ᱦᱩᱭ ᱠᱟᱛᱮ, ᱢᱤᱫᱴᱟᱝ ᱵᱮᱥ ᱚᱲᱟᱜ ᱨᱮ ᱦᱩᱭ ᱠᱟᱛᱮ ᱦᱮᱡ ᱮᱱᱟᱭ, ᱟᱹᱰᱤ ᱪᱮᱦᱨᱟ ᱯᱷᱤᱞᱢ ᱦᱚᱸ ᱵᱮᱱᱟᱣ ᱮᱱᱟ, ᱱᱤᱛ ᱦᱚᱸ ᱯᱮ ᱧᱮᱞ ᱜᱮᱭᱟ᱾ ᱥᱟᱹᱜᱟᱹᱭ ᱥᱤᱱᱮᱢᱟ ᱛᱚ ᱠᱷᱩᱵ ᱦᱤᱴ ᱥᱤᱱᱮᱢᱟ᱾ ᱚᱱᱟ ᱛᱮᱜᱮ ᱟᱨ ᱡᱟᱦᱟᱸ ᱞᱮᱠᱟ ᱯᱮ ᱧᱮᱞᱮ ᱠᱟᱱᱟ ᱥᱚᱱᱤ ᱢᱩᱨᱢᱩ ᱦᱚᱸ ᱚᱱᱠᱟ ᱜᱮ ᱚᱞ ᱯᱟᱲᱦᱟᱣ ᱥᱟᱶ ᱥᱟᱶ ᱱᱚᱣᱟ ᱞᱟᱭᱤᱱ ᱨᱮ ᱢᱮᱱᱟᱭ ᱜᱮᱭᱟ᱾ ᱟᱨ ᱠᱟᱹᱢᱤ ᱠᱟᱱ ᱜᱮᱭᱟᱭ᱾ ᱟᱪᱪᱷᱟ᱾ ᱚᱱᱠᱟ ᱜᱮ ᱱᱟᱣᱟ ᱱᱟᱣᱟ ᱠᱩᱲᱤ ᱜᱤᱫᱽᱨᱟᱹ ᱠᱚ ᱦᱤᱡᱩᱜ ᱢᱟ, ᱟᱨ ᱡᱟᱦᱟᱸ ᱠᱚ ᱟᱠᱚ ᱢᱚᱱᱮ ᱨᱮ ᱢᱮᱱᱟᱜ ᱥᱮ ᱵᱟᱝ, ᱱᱚᱣᱟ ᱠᱷᱟᱨᱟᱯ ᱞᱟᱭᱤᱱ ᱠᱟᱱᱟ, ᱠᱷᱟᱨᱟᱯ ᱞᱟᱭᱤᱱ ᱫᱚ ᱵᱟᱝᱟ, ᱚᱱᱟ ᱫᱚ ᱦᱚᱲ ᱚᱵᱚᱥᱥᱳᱭ, ᱦᱮᱸ᱾ ᱦᱮᱸ᱾ ᱵᱮᱝᱜᱚᱞᱤ ᱤᱱᱰᱟᱥᱴᱨᱤ ᱨᱮ, ᱦᱤᱱᱫᱤ ᱤᱱᱰᱟᱥᱴᱨᱤ ᱨᱮᱫᱚ ᱠᱷᱩᱵ ᱢᱟᱱᱮ ᱵᱷᱟᱞᱮ ᱵᱷᱟᱞᱮ ᱯᱷᱮᱢᱮᱞᱤ ᱨᱮᱱ ᱠᱚ ᱠᱟᱹᱢᱤᱭᱮᱫᱟ᱾ ᱠᱷᱩᱵᱤ ᱥᱤᱠᱠᱷᱤᱛᱚ ᱵᱷᱟᱞᱮ ᱵᱷᱟᱞᱮ ᱯᱚᱨᱤᱵᱟᱨ ᱨᱮᱱ᱾ ᱛᱟᱦᱞᱮ ᱱᱤᱭᱟᱹ ᱟᱵᱚ ᱥᱟᱱᱛᱟᱲ ᱯᱷᱮᱢᱮᱞᱤ ᱫᱚ ᱤᱱᱰᱟᱥᱴᱨᱤ ᱨᱮ ᱪᱮᱫᱟᱜ ᱵᱚᱱ ᱠᱟᱹᱢᱤᱭᱟ? ᱛᱟᱦᱞᱮ ᱜᱚᱢᱠᱮ, ᱟᱢ ᱥᱟᱶ ᱟᱭᱢᱟ ᱜᱚᱞᱯᱚ ᱜᱮ ᱦᱩᱭᱱᱟ, ᱟᱹᱰᱤ ᱥᱟᱨᱦᱟᱣ᱾ ᱢᱮᱰᱟᱢ, ᱟᱢ ᱡᱟᱦᱟᱸᱧ ᱠᱩᱞᱤ ᱢᱮᱭᱟ, ᱟᱢᱟᱜ ᱚᱲᱟᱜ ᱫᱚ ᱚᱠᱟ ᱨᱮ ᱛᱟᱢ? ᱟᱹᱞᱤᱧᱟᱜ ᱚᱲᱟᱜ ᱫᱚ ᱴᱟᱴᱟ ᱡᱟᱢᱥᱮᱫᱽᱯᱩᱨ, ᱵᱤᱨᱥᱟ ᱱᱚᱜᱚᱨ᱾ ᱟᱪᱪᱷᱟ᱾ ᱛᱚ ᱱᱤᱭᱟᱹ ᱥᱟᱱᱛᱟᱞᱤ ᱯᱷᱤᱞᱢ ᱤᱱᱰᱟᱥᱴᱨᱤ ᱫᱚ ᱟᱢ ᱫᱚ ᱛᱤᱱᱟᱹᱜ ᱥᱟᱞ ᱨᱮᱢ ᱦᱮᱡ ᱟᱠᱟᱱᱟ ᱟᱨ ᱚᱠᱟ ᱞᱮᱠᱟ ᱠᱟᱛᱮᱢ ᱦᱮᱡ ᱮᱱᱟ? ᱟᱹᱞᱤᱧ ᱫᱚ 2010 ᱨᱮᱞᱤᱧ ᱦᱮᱡ ᱟᱠᱟᱱᱟ᱾ ᱟᱪᱪᱷᱟ᱾ ᱟᱨ ᱞᱟᱦᱟ ᱫᱚ ᱤᱧ ᱛᱮᱧᱟᱝ ᱜᱮ ᱟᱹᱜᱩ ᱟᱠᱟᱫᱤᱧᱟᱭ᱾ ᱚᱱᱟ ᱦᱚᱸ ᱡᱟᱛᱨᱟ ᱠᱷᱚᱱ ᱜᱮ ᱮᱦᱚᱵ ᱟᱠᱟᱫ ᱞᱤᱧ᱾ ᱢᱟᱱᱮ ᱟᱢ ᱡᱟᱛᱨᱟ ᱨᱮ᱾ ᱛᱮᱧᱟᱝ ᱧᱩᱛᱩᱢ ᱫᱚ? ᱪᱷᱚᱴᱨᱟᱭ, ᱪᱮᱫ ᱯᱟᱹᱨᱤᱥ ᱵᱟᱹᱧ ᱩᱭᱦᱟᱹᱨᱮᱜᱼᱟ᱾ ᱟᱪᱪᱷᱟ, ᱪᱷᱚᱴᱨᱟᱭ ᱜᱚᱢᱠᱮ᱾ ᱟᱡ ᱦᱚᱸ ᱡᱟᱛᱨᱟᱭᱮᱫ ᱛᱟᱦᱮᱱ᱾ ᱟᱪᱪᱷᱟ᱾ ᱮᱱᱠᱷᱟᱱ ᱟᱡ ᱜᱮ ᱟᱹᱜᱩ ᱟᱠᱟᱫᱤᱧᱟ᱾ ᱚᱸᱰᱮ ᱠᱷᱚᱱ ᱜᱮ ᱥᱩᱨᱮᱱᱫᱨᱚ ᱴᱩᱰᱩ ᱥᱟᱞᱟᱜ ᱜᱮ ᱡᱟᱛᱨᱟᱭᱮᱫ ᱛᱟᱦᱮᱱᱤᱧ᱾ ᱟᱪᱪᱷᱟ᱾ ᱟᱫᱚ ᱚᱯᱮᱨᱟ ᱧᱩᱛᱩᱢ ᱫᱚ ᱴᱟᱴᱟ ᱚᱯᱮᱨᱟ᱾ ᱟᱨ ᱚᱸᱰᱮ ᱠᱷᱚᱱ ᱜᱮ ᱟᱡ ᱥᱟᱞᱟᱜ ᱜᱮ ᱢᱤᱫᱴᱤᱡ ᱯᱷᱤᱞᱢ ᱵᱮᱱᱟᱣ ᱠᱮᱜ ᱤᱧ, ᱥᱚᱱᱛᱚᱠ᱾ ᱟᱪᱪᱷᱟ, ᱚᱱᱟ ᱫᱚ 10 ᱨᱮᱜᱮ ᱥᱮ 11? ᱯᱷᱟᱥᱴ ᱯᱷᱤᱞᱢ ᱠᱟᱱ ᱛᱤᱧᱟ᱾ ᱚᱱᱟ ᱫᱚ 2010 ᱨᱮ ᱥᱮ 2011 ᱨᱮ? ᱚᱱᱟ ᱫᱚ 11 ᱨᱮ᱾ 13 ᱨᱮ᱾ ᱟᱪᱪᱷᱟ᱾ 11᱾ 11 ᱨᱮ᱾ 2011᱾ ᱟᱪᱪᱷᱟ, ᱤᱱᱟᱹ ᱛᱟᱭᱚᱢ ᱛᱮᱦᱮᱧ 2017 ᱥᱮᱴᱮᱨᱮᱱᱟ᱾ ᱱᱤᱭᱟᱹ 2017 ᱛᱮ ᱟᱨ ᱪᱮᱫ ᱪᱮᱫ ᱥᱤᱱᱮᱢᱟᱢ ᱠᱚᱨᱟᱣ ᱟᱠᱟᱫᱟ? ᱤᱱᱟᱹ ᱯᱚᱨᱮ ᱠᱚᱨᱟᱣ ᱠᱟᱹᱧ ᱥᱚᱱᱛᱚᱠ, ᱥᱩᱞᱩᱠ, ᱥᱟᱹᱜᱟᱹᱭ, ᱦᱟᱴ ᱵᱚᱭᱞᱟ, ᱨᱮᱸᱜᱮᱡ ᱠᱤᱥᱟᱹᱬ, ᱢᱤᱞᱚᱱ ᱥᱟᱹᱜᱟᱹᱭ, ᱟᱨᱚ ᱡᱚᱦᱟᱨ, ᱫᱩᱞᱟᱹᱲ ᱫᱚ ᱪᱮᱫᱟᱜ ᱱᱚᱝᱠᱟᱱᱟ? ᱛᱟᱦᱞᱮ ᱛᱚ ᱟᱭᱢᱟ ᱚᱠᱚᱡ ᱜᱮ ᱥᱤᱱᱮᱢᱟ ᱯᱩᱨᱟᱹ᱾ ᱦᱟᱴ ᱵᱚᱭᱞᱟ ᱨᱤᱞᱤᱡᱽ ᱠᱟᱱᱟ? ᱚᱱᱟ ᱦᱚᱸ ᱨᱤᱞᱤᱡᱽ ᱟᱠᱟᱱᱟ, ᱟᱫᱚ ᱢᱟᱨᱠᱮᱴ ᱨᱮ ᱵᱟᱭ ᱦᱮᱡ ᱟᱠᱟᱱᱟ᱾ ᱟᱹᱣᱨᱤ ᱦᱤᱡᱩᱜᱼᱟ᱾ ᱦᱤᱡᱩᱜᱼᱟ ᱦᱟᱸᱜ᱾ ᱚᱱᱟ ᱛᱚ ᱢᱟᱱᱥᱤᱝ ᱜᱚᱢᱠᱮ ᱠᱟᱱᱟᱭ ᱛᱚ ᱯᱨᱚᱰᱤᱭᱩᱥᱟᱨ, ᱵᱟᱝ? ᱦᱳᱭ᱾ ᱦᱮᱸ, ᱩᱱᱤ ᱛᱚ ᱞᱟᱹᱴᱩ ᱯᱨᱚᱰᱤᱭᱩᱥᱟᱨ ᱠᱟᱱ ᱜᱮᱭᱟᱭ᱾ ᱛᱚ ᱵᱮᱥ ᱞᱟᱹᱴᱩ ᱟᱠᱟᱨ ᱛᱮᱜᱮ ᱦᱟᱸᱜ ᱚᱱᱟ ᱨᱤᱞᱤᱡᱚᱜᱼᱟ, ᱱᱚᱝᱠᱟ ᱯᱷᱮᱥᱵᱩᱠ ᱨᱮ ᱧᱮᱞᱚᱜ ᱠᱟᱱᱟ ᱟᱨ ᱪᱮᱫ᱾ ᱦᱮᱸ᱾ ᱛᱚ ᱱᱤᱭᱟᱹ ᱠᱚ ᱥᱮᱨᱢᱟ ᱛᱮᱜᱮ ᱟᱭᱢᱟ ᱚᱠᱚᱡ ᱥᱤᱱᱮᱢᱟᱢ ᱠᱚᱨᱟᱣ ᱠᱟᱫᱟ, ᱮᱵᱚᱝ ᱱᱤᱛᱚᱜ ᱥᱟᱱᱛᱟᱲᱤ ᱥᱤᱱᱮᱢᱟ ᱡᱚᱜᱚᱛ ᱨᱮᱱ ᱟᱢ ᱟᱹᱰᱤ ᱧᱩᱛᱩᱢᱟᱱ ᱮᱵᱚᱝ ᱢᱟᱱᱮ ᱯᱚᱨᱤᱪᱤᱛᱚ ᱢᱩᱠᱷ, ᱥᱟᱱᱟᱢ ᱦᱚᱲ ᱠᱚ ᱩᱨᱩᱢ ᱢᱮᱭᱟ᱾ ᱛᱚ ᱮᱭ ᱢᱩᱦᱩᱨᱛᱮ ᱪᱮᱫ ᱥᱩᱴᱤᱝ ᱪᱟᱞᱟᱜ ᱠᱟᱱᱟ? ᱱᱤᱛᱚᱜ ᱢᱟ ᱱᱚᱣᱟ ᱡᱟᱛᱨᱟ ᱨᱮ ᱦᱮᱡ ᱠᱟᱛᱮ ᱢᱟᱱᱮ ᱴᱟᱭᱤᱢ ᱵᱟᱹᱞᱤᱧ ᱮᱢ ᱫᱟᱲᱮᱭᱟᱜ ᱠᱟᱱᱟ ᱯᱷᱤᱞᱢ ᱠᱚ, ᱮᱞᱵᱟᱢ ᱠᱚᱨᱮ᱾ ᱟᱪᱪᱷᱟ, ᱟᱪᱪᱷᱟ᱾ ᱟᱫᱚ ᱯᱷᱤᱞᱢ ᱢᱤᱫᱴᱤᱡ ᱢᱮᱱᱟᱜᱼᱟ, ᱟᱫᱚ ᱧᱩᱛᱩᱢ ᱵᱟᱠᱚ ᱞᱟᱹᱭ ᱟᱠᱟᱫ ᱛᱤᱧᱟ᱾ ᱟᱪᱪᱷᱟ᱾ ᱚᱱᱟ ᱯᱷᱮᱵᱽᱨᱩᱣᱟᱨᱤ, ᱢᱟᱨᱪ ᱠᱚᱛᱮ ᱥᱴᱟᱨᱴ ᱟᱠᱟᱱᱟ᱾ ᱟᱪᱪᱷᱟ, ᱟᱪᱪᱷᱟ᱾ ᱟᱨ ᱮᱞᱵᱟᱢ ᱪᱮᱫ ᱪᱮᱫ ᱱᱤᱛ ᱦᱟᱹᱵᱤᱡ ᱛᱮᱢ ᱠᱚᱨᱟᱣ ᱟᱠᱟᱫᱟ? ᱮᱞᱵᱟᱢ, ᱯᱷᱟᱥᱴ ᱮᱞᱵᱟᱢ ᱢᱚᱱ ᱡᱤᱵᱚᱱ, ᱚᱱᱟ ᱯᱚᱨᱮ ᱜᱟᱛᱮ ᱨᱮ, ᱰᱤᱸᱜᱚᱨ ᱜᱟᱛᱮ, ᱮ ᱫᱟᱫᱟ ᱨᱮ, ᱟᱹᱰᱤ ᱜᱟᱱ ᱮᱞᱵᱟᱢ᱾ ᱮᱞᱵᱟᱢ ᱫᱚ 30ᱴᱤ ᱠᱷᱚᱱ ᱰᱷᱮᱨ ᱜᱮ᱾ ᱚᱱᱠᱟ ᱟᱹᱰᱤ ᱜᱚᱴᱟᱝ ᱜᱮ ᱦᱩᱭ ᱠᱟᱱᱟ᱾ ᱧᱩᱛᱩᱢ ᱠᱚ ᱫᱤᱥᱟᱹ ᱵᱟᱭ ᱛᱟᱦᱮᱱᱟ᱾ ᱦᱮᱸ᱾ ᱟᱪᱪᱷᱟ, ᱱᱤᱭᱟᱹ ᱡᱟᱛᱨᱟ ᱨᱮᱫᱚ ᱚᱠᱟ ᱞᱮᱠᱟ ᱠᱟᱛᱮᱢ ᱦᱮᱡ ᱮᱱᱟ? ᱡᱟᱛᱨᱟ ᱨᱮ? ᱡᱟᱛᱨᱟ ᱫᱚ ᱱᱤᱭᱟᱹ 2017 ᱠᱷᱚᱱ ᱜᱮ ᱛᱚ ᱯᱮ ᱮᱦᱚᱵ ᱠᱟᱫᱟ, ᱵᱟᱝ? ᱚ, ᱱᱚᱰᱮ? ᱢᱟᱱᱮ ᱡᱟᱛᱨᱟ ᱡᱚᱜᱚᱛ ᱨᱮ᱾ ᱚ, 2017 ᱠᱷᱚᱱ? ᱵᱟᱝ, ᱡᱟᱛᱨᱟ ᱡᱟᱜᱟᱛ ᱛᱮ ᱛᱤᱥ ᱵᱚᱱ ᱦᱮᱡ ᱟᱠᱟᱱᱟ? ᱚ, 2010 ᱨᱮ᱾ ᱚ, ᱯᱩᱭᱞᱩ ᱫᱚ ᱡᱟᱛᱨᱟ ᱨᱮ᱾ ᱦᱳᱭ, ᱡᱟᱛᱨᱟ ᱨᱮ, ᱛᱟᱨᱯᱚᱨᱮ ᱥᱤᱱᱮᱢᱟ᱾ ᱚᱱᱟ ᱯᱚᱨᱮ ᱥᱤᱱᱮᱢᱟ᱾ ᱟᱪᱪᱷᱟ, ᱥᱤᱱᱮᱢᱟᱨ ᱥᱟᱛᱷᱮ ᱥᱟᱛᱷᱮ ᱮᱞᱵᱟᱢ, ᱱᱤᱛᱚᱜ ᱫᱚ ᱟᱨᱚ ᱡᱟᱛᱨᱟ ᱦᱚᱸ ᱪᱟᱹᱞᱩᱜ ᱠᱟᱱ ᱜᱮᱭᱟ᱾ ᱡᱟᱛᱨᱟ ᱦᱚᱸ᱾ ᱟᱪᱪᱷᱟ, ᱩᱱᱤ ᱜᱚᱢᱠᱮ ᱞᱟᱹᱭ ᱠᱮᱫᱟ ᱟᱢ ᱫᱚ ᱯᱟᱲᱦᱟᱣ ᱦᱚᱸᱢ ᱯᱟᱲᱦᱟᱜ ᱠᱟᱱ ᱜᱮᱭᱟ᱾ ᱛᱚ ᱱᱮᱥ ᱫᱚ ᱚᱠᱟ ᱤᱭᱟᱨ ᱪᱟᱞᱟᱜ ᱠᱟᱱ ᱛᱟᱢᱟ? ᱯᱟᱨᱴ 2᱾ ᱯᱟᱨᱴ 2, ᱚᱱᱟ ᱡᱟᱢᱥᱮᱫᱽᱯᱩᱨ ᱨᱮᱜᱮ? ᱦᱳᱭ, ᱡᱟᱢᱥᱮᱫᱽᱯᱩᱨ ᱨᱮᱜᱮ᱾ ᱛᱚ ᱟᱹᱰᱤ ᱥᱟᱨᱦᱟᱣ ᱨᱮᱱᱟᱜ ᱠᱟᱛᱷᱟ ᱡᱮ ᱚᱞᱚᱜ ᱯᱟᱲᱦᱟᱣ ᱥᱟᱶ ᱥᱟᱶᱛᱮ ᱱᱤᱭᱟᱹ ᱠᱚᱦᱚᱸᱢ ᱪᱚᱨᱪᱟᱭᱮᱫ ᱛᱟᱵᱚᱱᱟ, ᱟᱵᱚᱣᱟᱜ ᱢᱟᱱᱮ ᱱᱤᱭᱟᱹ ᱡᱚᱜᱚᱛ ᱨᱮᱦᱚᱸ ᱢᱤᱫᱴᱟᱝ ᱟᱢ ᱴᱷᱟᱶ ᱮᱢ ᱛᱮᱭᱟᱨ ᱮᱫᱟ, ᱚᱞᱨᱮᱰᱤᱢ ᱛᱮᱭᱟᱨ ᱟᱠᱟᱫᱟ ᱚᱱᱮᱠᱴᱟ ᱜᱮ᱾ ᱚᱱᱟ ᱠᱷᱟᱹᱛᱤᱨ ᱛᱮ ᱟᱞᱮ ᱟᱹᱰᱤ ᱟᱹᱰᱤ ᱥᱟᱨᱦᱟᱣ᱾ ᱛᱚ ᱟᱢᱟᱜ ᱵᱷᱚᱵᱤᱥᱥᱚᱛ ᱯᱚᱨᱤᱠᱚᱞᱯᱚᱱᱟ ᱪᱮᱫ ᱢᱮᱱᱟᱜ ᱟᱠᱟᱫᱟ? ᱟᱹᱠᱷᱤᱨ ᱩᱭᱦᱟᱹᱨ ᱪᱮᱫ ᱢᱮᱱᱟᱜᱼᱟ? ᱟᱹᱞᱤᱧ ᱫᱚ ᱱᱤᱭᱟᱹ ᱞᱟᱭᱤᱱ ᱨᱮᱜᱮ ᱩᱭᱦᱟᱹᱨ ᱟᱠᱟᱫ ᱞᱤᱧ᱾ ᱟᱪᱪᱷᱟ, ᱟᱪᱪᱷᱟ, ᱡᱮ ᱟᱨᱚ ᱢᱟᱱᱮ ᱠᱟᱹᱢᱤ, ᱵᱷᱟᱞᱮ, ᱟᱨᱚ ᱡᱟᱦᱟᱸ ᱛᱤᱱᱟᱹᱜ ᱫᱤᱱ ᱠᱟᱹᱢᱤ ᱫᱟᱲᱮᱭᱟᱜ ᱟᱹᱧ, ᱠᱟᱹᱢᱤᱭᱟᱹᱧ᱾ ᱚᱵᱚᱥᱥᱳᱭ᱾ ᱟᱢ ᱛᱚ ᱮᱠᱷᱚᱱ ᱠᱚᱢ ᱮᱡᱽ, ᱮᱠᱷᱚᱱ ᱵᱚᱦᱩᱛ ᱫᱤᱱ ᱮᱢ ᱠᱟᱹᱢᱤ ᱛᱟᱵᱚᱱᱟ᱾ ᱮᱵᱚᱝ ᱢᱤᱫᱴᱮᱱ ᱥᱟᱱᱛᱟᱲᱤ ᱥᱤᱱᱮᱢᱟ ᱤᱱᱰᱟᱥᱴᱨᱤ ᱢᱤᱫᱴᱮᱱ ᱥᱚᱠᱛᱚ ᱡᱟᱭᱜᱟ ᱨᱮᱢ ᱛᱤᱸᱜᱩ ᱦᱚᱴᱚ ᱠᱟᱜᱼᱟ, ᱱᱚᱝᱠᱟ ᱢᱤᱫᱴᱮᱱ ᱟᱥᱟ ᱢᱮᱱᱟᱜᱼᱟ᱾ ᱛᱚ ᱜᱚᱢᱠᱮ, ᱢᱮᱰᱟᱢ, ᱵᱟᱱᱟ ᱦᱚᱲ ᱜᱮ ᱜᱟᱞᱢᱟᱨᱟᱣ ᱠᱟᱛᱮ ᱟᱹᱰᱤ ᱵᱷᱟᱹᱞᱤᱧ ᱟᱹᱭᱠᱟᱹᱣ ᱠᱮᱫᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱢᱟ ᱮᱱᱠᱷᱟᱱ ᱡᱚᱦᱟᱨ᱾ ᱡᱚᱦᱟᱨ ᱜᱮ᱾ ᱴᱷᱤᱠ ᱟᱪᱷᱮ᱾